ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱡ ᱠᱷᱚᱡ ᱛᱤᱦᱤᱧᱟᱜ ᱵᱞᱚᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱛᱤᱦᱤᱧ ᱟᱞᱮᱭᱟᱜ ᱪᱷᱟᱴᱠᱟ ᱥᱩᱨ ᱥᱮᱫ ᱨᱮᱠᱚ ᱵᱷᱤᱰᱤᱭᱳ ᱠᱚ ᱵᱮᱱᱟᱣ ᱮᱫᱟ, ᱟᱫᱚᱧ ᱨᱟᱹᱥᱠᱟᱹᱭᱮᱱᱟ, ᱚᱱᱟᱛᱤᱧ ᱢᱮᱱ ᱠᱮᱫᱟ ᱦᱟᱯᱳᱭ ᱤᱧ ᱦᱚᱸ ᱚᱱᱛᱮ ᱵᱷᱤᱰᱤᱭᱳ ᱵᱮᱱᱟᱣ ᱥᱮᱫ ᱤᱧ ᱪᱟᱞᱟᱣ ᱦᱮᱡ ᱞᱮᱱ ᱜᱮ᱾ ᱟᱫᱚ ᱚᱱᱟᱛᱮ ᱱᱚᱜᱼᱚᱭ ᱤᱧ ᱦᱮᱡ ᱟᱠᱟᱱᱟ᱾ ᱮᱴᱟᱜ ᱡᱩᱜᱽ ᱠᱟᱱᱟ ᱠᱚ, ᱵᱚᱲᱚ ᱠᱟᱱᱟ ᱠᱚ, ᱟᱫᱚ ᱩᱱᱠᱩ ᱵᱷᱤᱰᱤᱭᱳ ᱠᱚ ᱵᱮᱱᱟᱣ ᱮᱫᱟ, ᱟᱫᱚ ᱩᱱᱠᱩ ᱧᱮᱞ ᱦᱚᱪᱚᱭᱮᱫ ᱯᱮᱭᱟ ᱦᱟᱸᱜ᱾ ᱟᱫᱚ ᱱᱩᱠᱩ ᱧᱮᱞᱮᱫ ᱠᱚᱣᱟ ᱵᱚᱱ, ᱩᱱᱠᱩ ᱦᱟᱛᱮ ᱨᱮᱫᱚ ᱠᱮᱢᱮᱨᱟ ᱢᱮᱱ ᱦᱮᱱᱟᱜ ᱠᱚᱣᱟ ᱟᱨ ᱦᱟᱱᱮ ᱦᱟᱛᱮ ᱨᱮᱫᱚ ᱦᱤᱨᱳ ᱦᱤᱨᱳᱭᱤᱱ ᱦᱮᱱᱟᱜ ᱠᱤᱱᱟᱹ᱾ ᱠᱚᱲᱟ ᱫᱚ ᱦᱟᱱᱮ ᱦᱟᱸᱰᱮ ᱵᱟᱹᱲᱥᱤ ᱚᱰᱟᱣ ᱟᱠᱟᱫᱼᱟ ᱫᱚᱞᱚᱝ ᱴᱷᱮᱡ, ᱟᱨ ᱠᱩᱲᱤ ᱫᱚ ᱚᱱᱛᱮ ᱨᱮᱭ ᱫᱩᱲᱩᱵ ᱟᱠᱟᱱᱟ᱾ ᱟᱨ ᱮᱱᱮᱡ ᱠᱩᱲᱤ ᱠᱚᱫᱚ ᱦᱟᱹᱱᱠᱩ ᱦᱟᱱᱛᱮ ᱨᱮᱠᱚ ᱛᱤᱸᱜᱩ ᱟᱠᱟᱱᱟ᱾ ᱱᱩᱠᱩ ᱠᱚᱫᱚ ᱠᱚ ᱮᱱᱮᱡ ᱠᱩᱲᱤ ᱠᱟᱱᱟ, ᱱᱩᱠᱩ ᱮᱱᱮᱡ ᱠᱩᱲᱤ ᱠᱟᱱᱟ ᱠᱚ ᱵᱚᱞᱮ᱾ ᱱᱚᱜᱼᱚᱭ ᱱᱤᱛᱚᱜ ᱥᱩᱴᱤᱝ ᱵᱚᱱ ᱧᱮᱞ ᱠᱮᱫ ᱠᱚ, ᱩᱱᱠᱩ ᱫᱚ ᱵᱚᱰᱚ ᱡᱟᱹᱛ ᱠᱟᱱᱟ ᱠᱚ᱾ ᱟᱵᱚ ᱥᱟᱱᱛᱟᱞ ᱦᱚᱲᱟᱜ ᱮᱱᱮᱡ ᱥᱮᱨᱮᱧ ᱥᱟᱱᱟᱢ ᱠᱚ ᱠᱷᱚᱡ ᱥᱚᱨᱚᱥ ᱜᱮᱛᱟ ᱵᱚᱱᱟ᱾ ᱦᱳᱭ, ᱚᱱᱮ ᱚᱱᱠᱟ ᱜᱮ ᱩᱱᱠᱩ ᱵᱚᱰᱚ ᱡᱟᱹᱛᱟᱜ ᱮᱱᱮᱡ ᱥᱮᱨᱮᱧ ᱦᱚᱸ ᱥᱚᱨᱚᱥ ᱫᱚ ᱥᱚᱨᱚᱥ ᱜᱮᱛᱟ ᱠᱚᱣᱟ᱾ ᱜᱟᱛᱮ ᱠᱚ, ᱱᱚᱜᱼᱚᱭ ᱵᱷᱤᱰᱤᱭᱳ ᱥᱩᱴᱤᱝ ᱵᱚᱱ ᱧᱮᱞ ᱠᱮᱫ ᱠᱚ, ᱱᱚᱣᱟ ᱫᱚ ᱥᱩᱨᱟᱝ NY YouTube channel ᱨᱮᱠᱚ ᱟᱲᱟᱜᱟ᱾ ᱚᱠᱚᱭ ᱠᱚ ᱧᱮᱞ ᱨᱮᱭᱟᱜ ᱢᱚᱱ ᱦᱮᱱᱟᱜ ᱛᱟᱵᱚᱱ ᱠᱷᱟᱡ ᱥᱮ ᱦᱮᱱᱟᱜ ᱛᱟᱯᱮ ᱠᱷᱟᱡ, ᱚᱱᱟ ᱪᱟᱨᱪ ᱠᱟᱛᱮ ᱯᱮ ᱧᱮᱞ ᱫᱟᱲᱮᱭᱟᱜᱼᱟ᱾ ᱢᱟ ᱛᱚᱵᱮ ᱛᱤᱦᱤᱧᱟᱜ ᱵᱞᱚᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱵᱟᱭ ᱵᱟᱭ᱾